ᱡᱤᱥᱩ ᱢᱟᱨᱟᱝ᱾ ᱡᱚᱛᱚ ᱠᱚ ᱤᱧ ᱥᱮᱫ ᱠᱷᱚᱡ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱡᱟᱜᱣᱟᱨ ᱛᱷᱟᱱ ᱤᱧᱟᱹᱜ ᱪᱮᱱᱮᱞ ᱨᱮ᱾ ᱟᱨ ᱛᱤᱦᱤᱧ ᱫᱚ ᱥᱚᱱᱚᱛ ᱵᱟᱭᱵᱮᱞ ᱥᱮᱫ ᱠᱷᱚᱡ ᱵᱷᱟᱜᱮ ᱥᱚᱢᱵᱟᱫ ᱵᱚᱱ ᱟᱸᱡᱚᱢᱟ᱾ ᱤᱵᱨᱤ ᱠᱚ ᱞᱟᱹᱜᱤᱫ ᱪᱤᱴᱷᱤ 5ᱭᱟᱜ ᱦᱟᱹᱴᱤᱧ 11 ᱟᱨ 12 ᱠᱟᱹᱞᱤ ᱨᱮᱭᱟᱜ ᱵᱚᱱ ᱟᱸᱡᱚᱢᱟ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱱᱚᱣᱟ ᱫᱚ ᱟᱯᱮ ᱫᱚ ᱟᱞᱚᱯᱮ ᱧᱮᱞᱟ ᱢᱮᱱᱛᱮ ᱵᱷᱤᱰᱤᱭᱳ ᱨᱮᱭᱟᱜ ᱠᱳᱣᱟᱞᱤᱴᱤ ᱢᱚᱡᱽ ᱵᱟᱹᱱᱩᱜᱼᱟ ᱥᱮ ᱢᱚᱡᱽ ᱨᱚᱲ ᱟᱣᱟᱡᱽ ᱵᱟᱝ ᱦᱤᱡᱩᱜ ᱠᱟᱱᱟ ᱥᱮ ᱵᱚᱞᱮ ᱚᱱᱟ ᱨᱮᱭᱟᱜ ᱛᱷᱚᱲᱟ ᱜᱟᱱ ᱞᱟᱭᱤᱴ ᱵᱷᱤᱰᱤᱭᱳ ᱨᱮᱭᱟᱜ ᱢᱚᱡᱽ ᱵᱟᱝ ᱦᱤᱡᱩᱜ ᱠᱟᱱᱟ, ᱚᱱᱟ ᱫᱚ ᱵᱟᱵᱚᱱ ᱧᱮᱞᱟ᱾ ᱟᱵᱚ ᱫᱚ ᱤᱥᱚᱨᱟᱜ ᱡᱤᱣᱮᱫ ᱠᱟᱛᱷᱟ ᱨᱮ ᱫᱷᱮᱭᱟᱱ ᱟᱨ ᱢᱚᱱᱮ ᱞᱟᱜᱟᱣ ᱠᱟᱛᱮ ᱵᱚᱱ ᱧᱮᱞᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ᱾ ᱫᱮᱞᱟ ᱡᱟᱹᱥᱛᱤ ᱵᱟᱝ ᱵᱤᱞᱚᱢ ᱠᱟᱛᱮ ᱱᱚᱣᱟ ᱥᱚᱱᱚᱛ ᱵᱟᱭᱵᱮᱞ ᱥᱮᱫ ᱠᱷᱚᱡ ᱤᱥᱚᱨᱟᱜ ᱡᱤᱣᱮᱫ ᱠᱟᱛᱷᱟᱧ ᱯᱟᱲᱦᱟᱣ ᱛᱟᱵᱚᱱᱟ ᱡᱤᱥᱩ ᱧᱩᱛᱩᱢ ᱛᱮ, ᱟᱨ ᱢᱚᱡᱽ ᱛᱮ ᱫᱷᱮᱭᱟᱱ ᱛᱮᱵᱚᱱ ᱟᱸᱡᱚᱢᱟ᱾ ᱫᱮᱞᱟ ᱛᱚᱵᱮ, ᱤᱵᱨᱤ ᱠᱚ ᱞᱟᱹᱜᱤᱫ ᱪᱤᱴᱷᱤ 5ᱭᱟᱜ ᱦᱟᱹᱴᱤᱧ, ᱵᱚᱦᱚᱜ ᱠᱟᱛᱷᱟ ᱚᱞ ᱟᱠᱟᱱᱟ, ᱯᱟᱹᱛᱭᱟᱹᱣ ᱠᱷᱚᱱ ᱯᱟᱹᱪᱩᱜ ᱩᱯᱟᱹᱨ ᱛᱮ ᱪᱮᱦᱟᱣᱱᱟ᱾ ᱫᱮᱞᱟ ᱡᱤᱥᱩ ᱧᱩᱛᱩᱢ ᱛᱮᱧ ᱯᱟᱲᱦᱟᱣᱟ 11 ᱠᱟᱹᱞᱤ ᱠᱷᱚᱱ᱾ ᱚᱱᱟ ᱨᱮᱭᱟᱝ ᱰᱷᱮᱨ ᱠᱟᱛᱷᱟ ᱢᱮᱱᱟᱜ ᱛᱟᱞᱮᱭᱟ, ᱚᱱᱮ ᱚᱱᱟ ᱨᱮᱭᱟᱝ ᱵᱷᱮᱫ ᱵᱷᱟᱸᱜᱟᱣ ᱫᱚ ᱢᱩᱥᱠᱤᱞ ᱜᱮ᱾ ᱟᱸᱡᱚᱢ ᱨᱮᱯᱮ ᱜᱟᱫᱦᱚᱨ ᱟᱠᱟᱱ ᱛᱮ ᱚᱠᱛᱮ ᱦᱤᱥᱟᱹᱵ ᱛᱮ ᱢᱟ ᱮᱱᱛᱮ ᱜᱩᱨᱩ ᱦᱩᱭᱩᱜ ᱞᱮᱠ ᱠᱟᱱ ᱛᱟᱯᱮ᱾ ᱮᱱ ᱨᱮᱦᱚᱸ ᱡᱟᱹᱨᱩᱲ ᱟᱯᱮ ᱠᱟᱱᱟ, ᱡᱟᱦᱟᱸᱭ ᱤᱥᱚᱨᱟᱜ ᱠᱟᱛᱷᱟ ᱠᱚ ᱨᱮᱭᱟᱜ ᱮᱛᱚᱦᱚᱵ ᱨᱮᱭᱟᱜ ᱟᱹᱫ ᱥᱤᱠᱷᱟᱣᱱᱟᱭ ᱪᱮᱫ ᱫᱚᱲᱦᱟᱣ ᱟᱯᱮ᱾ ᱛᱚᱣᱟ ᱡᱟᱹᱨᱩᱲ ᱟᱠᱚ ᱠᱟᱱ ᱠᱚ ᱞᱮᱠᱟᱱ ᱠᱚᱯᱮ ᱦᱩᱭ ᱟᱠᱟᱱᱟ, ᱠᱮᱴᱮᱡ ᱡᱚᱢᱟᱜ ᱞᱮᱠ ᱫᱚ ᱵᱟᱝ᱾ ᱱᱚᱣᱟ ᱥᱚᱱᱚᱛ ᱵᱟᱭᱵᱮᱞ ᱯᱟᱲᱦᱟᱣ ᱨᱮ ᱟᱵᱚᱨᱮᱱ ᱥᱤᱨᱡᱚᱱ ᱤᱥᱚᱨ ᱵᱟ ᱢᱚᱦᱤᱢᱟ ᱥᱟᱨᱦᱟᱣ ᱦᱩᱭᱩᱜ ᱢᱟ ᱟᱨ ᱟᱵᱚ ᱥᱟᱱᱟᱢ ᱠᱚ ᱜᱚᱲᱚ ᱫᱟᱲᱮ ᱥᱚᱠᱛᱤ ᱵᱷᱚᱨ ᱮᱢᱟ ᱵᱚᱱ ᱢᱟ᱾ ᱟᱢᱮᱱ᱾ ᱥᱟᱹᱨᱤᱜᱮ ᱱᱚᱰᱮ ᱟᱹᱰᱤ ᱢᱚᱡᱽ, ᱟᱹᱰᱤ ᱥᱟᱯᱷᱟ ᱟᱨ ᱟᱹᱰᱤ ᱯᱩᱥᱴᱟᱹᱣ ᱛᱮ ᱞᱟᱹᱭ ᱟᱵᱚᱱ ᱠᱟᱱᱟ ᱱᱚᱣᱟ ᱥᱚᱱᱚᱛ ᱵᱟᱭᱵᱮᱞ ᱥᱮᱫ ᱠᱷᱚᱡ᱾ ᱱᱚᱰᱮ ᱢᱮᱱᱮᱫ ᱠᱟᱱᱟ, ᱚᱱᱟ ᱨᱮᱭᱟᱜ ᱰᱷᱮᱨ ᱠᱟᱛᱷᱟ ᱢᱮᱱᱟᱜ ᱛᱟᱞᱮᱭᱟ, ᱚᱱᱮ ᱚᱱᱟ ᱨᱮᱭᱟᱜ ᱵᱷᱮᱫ ᱵᱷᱟᱸᱜᱟᱣ ᱫᱚ ᱟᱹᱰᱤ ᱢᱩᱥᱠᱤᱞ ᱜᱮ᱾ ᱥᱟᱹᱨᱤᱜᱮ ᱟᱵᱚ ᱵᱤᱥᱣᱟᱹᱥᱤ ᱵᱚᱭᱦᱟ ᱠᱚ ᱥᱮ ᱱᱚᱣᱟ ᱥᱚᱱᱚᱛ ᱵᱟᱭᱵᱮᱞ ᱥᱮᱫ ᱨᱮᱭᱟᱜ ᱦᱚᱸ ᱟᱹᱰᱤ ᱟᱭᱢᱟ ᱱᱚᱝᱠᱟᱱᱟᱜ ᱠᱟᱛᱷᱟ ᱢᱮᱱᱟᱜᱼᱟ, ᱤᱥᱚᱨᱟᱜ ᱦᱟᱦᱟᱲᱟ ᱠᱟᱛᱷᱟ ᱠᱚ, ᱱᱚᱣᱟ ᱨᱮᱭᱟᱜ ᱵᱷᱮᱫ ᱵᱷᱟᱸᱜᱟᱣ ᱠᱚᱫᱚ ᱟᱹᱰᱤ ᱢᱩᱥᱠᱤᱞ ᱜᱮᱭᱟ᱾ ᱮᱱᱛᱮ ᱱᱚᱰᱮ ᱢᱮᱱᱮᱫ ᱠᱟᱱᱟ, ᱟᱨ ᱚᱱᱟ ᱦᱤᱥᱟᱹᱵ ᱛᱮᱜᱮ ᱟᱵᱚ ᱱᱤᱛᱚᱜ ᱤᱱᱟᱹᱜ ᱵᱚᱭᱦᱟ ᱠᱚ, ᱱᱤᱛᱚᱜ ᱡᱩᱣᱟᱹᱱ ᱠᱚᱲᱟ ᱠᱩᱲᱤ ᱥᱮ ᱥᱟᱱᱟᱢ ᱦᱚᱲ ᱴᱷᱮᱱ ᱢᱳᱵᱟᱭᱤᱞ ᱢᱮᱱᱟᱜᱼᱟ, ᱟᱨ ᱯᱷᱮᱥᱵᱩᱠ, ᱦᱳᱣᱟᱴᱥᱚᱯ ᱥᱮ ᱤᱭᱩᱴᱩᱵᱽ ᱠᱚᱦᱚᱸ ᱵᱚᱱ ᱪᱟᱞᱟᱣᱮᱫ ᱠᱟᱱᱟ, ᱢᱮᱱᱠᱷᱟᱱ ᱚᱱᱟᱨᱮ ᱟᱵᱚ ᱤᱥᱚᱨᱟᱜ ᱡᱤᱣᱮᱫ ᱠᱟᱛᱷᱟ ᱵᱟᱵᱚ ᱯᱨᱚᱪᱟᱨ ᱫᱟᱲᱮᱭᱟᱜ ᱠᱟᱱᱟ ᱥᱮ ᱵᱟᱵᱚᱱ ᱞᱟᱹᱭ ᱥᱟᱰᱮ ᱫᱟᱲᱮᱭᱟᱜ ᱠᱟᱱᱟ ᱟᱨ ᱮᱴᱟᱜ ᱵᱚᱭᱦᱟ ᱵᱟᱵᱚᱱ ᱞᱟᱹᱭ ᱫᱟᱲᱮᱭᱟᱠᱚ ᱠᱟᱱᱟ ᱢᱮᱱᱛᱮ, ᱥᱮ ᱚᱱᱟ ᱫᱷᱟᱨᱟ ᱛᱮᱦᱚᱸ ᱥᱮ ᱟᱯᱱᱟᱨ ᱜᱤᱨᱡᱟᱹ ᱨᱮ ᱡᱟᱦᱟᱱᱟᱜ ᱵᱚᱱ ᱪᱮᱫ ᱟᱹᱜᱩᱭᱮᱫ ᱠᱟᱱᱟ, ᱚᱱᱟ ᱦᱚᱸ ᱢᱤᱫ ᱮᱴᱟᱜ ᱵᱚᱭᱦᱟ ᱵᱟᱵᱚ, ᱚᱠᱚᱭ ᱡᱤᱥᱩ ᱠᱚ ᱧᱟᱢ ᱵᱟᱲᱟᱭᱮᱫ ᱠᱟᱱ ᱥᱮ ᱡᱤᱥᱩ ᱠᱚ ᱥᱮᱸᱫᱽᱨᱟᱭᱮᱫ ᱠᱟᱱ, ᱩᱱᱠᱩ ᱵᱚᱭᱦᱟ ᱵᱟᱵᱚ ᱞᱟᱹᱭ ᱫᱟᱲᱮᱭᱟᱠᱚ ᱠᱟᱱᱟ᱾ ᱱᱚᱰᱮ ᱟᱹᱰᱤ ᱢᱚᱡᱽ ᱮ ᱞᱟᱹᱭ ᱮᱫᱟ ᱢᱮᱱᱛᱮ, ᱵᱷᱮᱫ ᱵᱷᱟᱸᱜᱟᱣ ᱫᱚ ᱟᱹᱰᱤ ᱢᱩᱥᱠᱤᱞ ᱜᱮᱭᱟ᱾ ᱥᱟᱹᱨᱤ ᱜᱮ, ᱟᱵᱚ ᱫᱚ ᱠᱟᱹᱴᱤᱡ ᱠᱷᱚᱱ ᱵᱚᱱ ᱟᱸᱡᱚᱢ ᱦᱮᱣᱟᱭᱮᱱᱟ ᱟᱨ ᱱᱤᱛ ᱦᱚᱸ ᱟᱸᱡᱚᱢ ᱵᱷᱮᱫ ᱨᱮᱜᱮ ᱢᱮᱱᱟᱜ ᱵᱚᱱᱟ᱾ ᱚᱱᱟ ᱱᱚᱰᱮ ᱢᱮᱱᱮᱫ ᱠᱟᱱᱟ᱾ ᱫᱮᱞᱟ ᱟᱨᱦᱚᱸ ᱞᱟᱦᱟ ᱥᱮᱫ ᱵᱚᱱ ᱧᱮᱞᱟ᱾ ᱚᱠᱛᱮ ᱦᱤᱥᱟᱹᱵ ᱛᱮ ᱢᱟ ᱮᱱᱛᱮ ᱜᱩᱨᱩ ᱦᱩᱭᱩᱜ ᱞᱮᱠ ᱠᱟᱱ ᱛᱟᱯᱮ, ᱮᱱ ᱨᱮᱦᱚᱸ ᱡᱟᱹᱨᱩᱲ ᱟᱯᱮ ᱠᱟᱱᱟ ᱡᱟᱦᱟᱸᱭ ᱤᱥᱚᱨᱟᱜ ᱠᱟᱛᱷᱟ ᱠᱚ ᱨᱮᱭᱟᱜ ᱮᱛᱚᱦᱚᱵ ᱨᱮᱭᱟᱜ ᱟᱹᱛ ᱥᱤᱠᱷᱟᱹᱣᱱᱟᱭ ᱪᱮᱫ ᱫᱚᱲᱦᱟᱣ ᱟᱯᱮ᱾ ᱪᱮᱫ ᱮ ᱢᱮᱱᱮᱫ ᱠᱟᱱᱟ? ᱚᱠᱛᱮ ᱦᱤᱥᱟᱹᱵ ᱛᱮ, ᱟᱵᱚᱣᱟᱜ ᱥᱚᱢᱚᱭ ᱦᱤᱥᱟᱹᱵ ᱛᱮ, ᱟᱵᱚ ᱡᱟᱱᱟᱢᱟᱜ ᱥᱚᱢᱚᱭ ᱠᱷᱚᱡ ᱦᱤᱥᱟᱹᱵ ᱛᱮ, ᱟᱵᱚ ᱫᱚ ᱢᱤᱫᱴᱮᱱ ᱱᱤᱛᱚᱜ ᱠᱟᱹᱴᱤᱡ ᱨᱮᱫᱚ ᱟᱵᱚ ᱪᱮᱫ ᱦᱚᱸ ᱵᱟᱵᱚ ᱵᱟᱲᱟᱭ ᱠᱟᱱ ᱛᱟᱦᱮᱸᱫ, ᱥᱤᱨᱤᱯ ᱟᱵᱚ ᱫᱚ ᱜᱤᱨᱡᱟᱹ ᱵᱚᱱ ᱪᱟᱞᱟᱜᱼᱟ ᱟᱨ ᱚᱸᱰᱮ ᱠᱷᱚᱡ ᱯᱟᱥᱴᱚᱨ ᱠᱚ, ᱢᱟᱦᱟᱥᱚᱭ ᱠᱚᱠᱚ ᱞᱟᱹᱭ ᱟᱵᱚᱱᱟ, ᱚᱱᱟ ᱵᱚᱱ ᱟᱸᱡᱚᱢᱟ ᱟᱨ ᱵᱚᱱ ᱪᱮᱫᱟ᱾ ᱢᱮᱱᱠᱷᱟᱱ ᱟᱵᱚ ᱚᱱᱟ ᱵᱟᱵᱚ ᱞᱟᱹᱭ ᱫᱟᱲᱮᱭᱟᱠᱚ ᱠᱟᱱ ᱛᱟᱦᱮᱱᱟ᱾ ᱱᱤᱛ ᱫᱚ ᱟᱵᱚ ᱵᱚᱱ ᱦᱟᱨᱟᱭᱮᱱᱟ, ᱦᱟᱨᱟ ᱡᱩᱣᱟᱹᱱ ᱱᱟᱵᱚᱱ, ᱟᱨ ᱱᱤᱛᱚᱜ ᱫᱚ ᱢᱤᱫ ᱮᱴᱟᱜ ᱵᱚᱭᱦᱟ ᱡᱟᱦᱟᱸᱭ ᱤᱥᱚᱨ ᱠᱚ ᱧᱟᱢ ᱵᱟᱲᱟᱭᱮᱫᱮ ᱠᱟᱱ, ᱡᱤᱥᱩ ᱠᱚ ᱥᱮᱸᱫᱽᱨᱟᱭᱮᱫᱮ ᱠᱟᱱ, ᱩᱱᱠᱩ ᱵᱚᱭᱦᱟ ᱵᱚᱱ ᱞᱟᱹᱭ ᱦᱟᱹᱴᱤᱧ ᱟᱠᱚᱣᱟ᱾ ᱱᱤᱛᱚᱜ ᱫᱚ ᱚᱱᱮ ᱢᱮᱱᱮᱫ ᱠᱟᱱᱟ ᱢᱮᱱᱛᱮ ᱜᱩᱨᱩ ᱦᱩᱭᱩᱜ ᱞᱮᱠ ᱠᱟᱱ ᱛᱟᱯᱮᱭᱟ᱾ ᱱᱤᱛ ᱫᱚᱵᱚᱱ ᱞᱟᱹᱴᱩᱭᱮᱱᱟ ᱟᱨ ᱵᱚᱱ ᱪᱮᱫ ᱠᱮᱫᱟ, ᱚᱞᱚᱜ ᱯᱟᱲᱦᱟᱜ ᱠᱚᱵᱚᱱ ᱪᱮᱫ ᱠᱮᱫᱟ, ᱵᱩᱫ ᱟᱹᱠᱤᱞ ᱵᱚᱱ ᱦᱟᱢᱮᱴ ᱟᱱᱟᱜᱼᱟ᱾ ᱚᱱᱟ ᱦᱤᱥᱟᱹᱵ ᱛᱮ ᱢᱤᱢᱤᱫ ᱵᱚᱭᱦᱟ ᱠᱚᱵᱚᱱ ᱞᱟᱹᱭ ᱦᱟᱹᱴᱤᱧ ᱠᱚᱣᱟ ᱟᱨ ᱧᱩᱛ ᱠᱚᱱᱟ ᱨᱮᱦᱚᱸ ᱵᱚᱱ ᱱᱚᱣᱟ ᱤᱥᱚᱨᱟᱜ ᱡᱤᱣᱮᱫ ᱠᱟᱛᱷᱟ ᱛᱮᱵᱚᱱ ᱢᱟᱨᱥᱟᱞ ᱫᱟᱲᱮᱭᱟᱜ ᱛᱮᱜᱮ ᱡᱮᱢᱚᱱ ᱟᱨᱦᱚᱸ ᱞᱟᱦᱟ ᱥᱮᱫ ᱵᱚᱱ ᱵᱟᱲᱦᱟᱣ ᱫᱟᱲᱮᱭᱟᱜ᱾ ᱡᱮ ᱫᱮᱞᱟ ᱟᱨᱦᱚᱸ ᱞᱟᱦᱟ ᱥᱮᱫ ᱱᱚᱰᱮ ᱪᱮᱫ ᱮ ᱢᱮᱱᱮᱫ ᱠᱟᱱᱟ? ᱱᱚᱰᱮ ᱢᱮᱱᱫᱟ, ᱛᱩᱣᱟ ᱡᱟᱹᱨᱩᱲ ᱟᱠᱚ ᱠᱟᱱ ᱠᱚ ᱞᱮᱠᱟᱱ ᱠᱚᱯᱮ ᱦᱩᱭ ᱟᱠᱟᱱᱟ, ᱠᱮᱴᱮᱡ ᱡᱚᱢᱟᱜ ᱞᱮᱠ ᱫᱚ ᱵᱟᱝ᱾ ᱥᱟᱹᱨᱤᱜᱮ ᱱᱚᱰᱮ ᱢᱮᱱᱮᱫ ᱠᱟᱱᱟ, ᱛᱚᱣᱟ ᱡᱟᱹᱨᱩᱲ ᱠᱟᱱ ᱠᱚ ᱞᱮᱠᱟ ᱯᱮ ᱦᱩᱭ ᱟᱠᱟᱱᱟ, ᱠᱮᱴᱮᱡ ᱡᱚᱢᱟᱜ ᱞᱮᱠᱟ ᱫᱚ ᱵᱟᱝ᱾ ᱪᱮᱫᱟᱜ ᱡᱮ ᱟᱵᱚ ᱫᱚ ᱠᱟᱹᱴᱤᱡ ᱛᱚᱨᱟ ᱠᱷᱚᱱ ᱟᱵᱚ ᱫᱚ ᱛᱚᱣᱟ ᱡᱟᱹᱨᱩᱲ ᱟᱵᱚᱱ ᱠᱟᱱ ᱛᱟᱦᱮᱱᱟ, ᱟᱨ ᱚᱱᱠᱟᱜᱮ ᱟᱵᱚ ᱫᱚ ᱤᱥᱚᱨᱟᱜ ᱵᱷᱟᱹᱜᱤ ᱥᱚᱢᱵᱟᱫ ᱥᱮ ᱤᱥᱚᱨᱟᱜ ᱠᱟᱛᱷᱟ ᱠᱚ ᱡᱟᱹᱨᱩᱲ ᱟᱵᱚᱱ ᱠᱟᱱ ᱛᱟᱦᱮᱱᱟ ᱠᱟᱹᱴᱤᱡ ᱡᱚᱠᱷᱮᱡ ᱨᱮ᱾ ᱟᱵᱚ ᱫᱚ ᱤᱱ ᱡᱚᱠᱷᱮᱡ ᱫᱚ ᱵᱟᱵᱚ ᱯᱟᱨᱪᱟ ᱫᱟᱲᱮᱭᱟᱜ ᱠᱟᱱ ᱛᱟᱦᱮᱱᱟ, ᱟᱵᱚ ᱤᱱᱟᱹᱜ ᱡᱟᱱᱠᱟᱨᱤ ᱵᱟᱝ ᱛᱟᱦᱮᱸ ᱠᱟᱱ ᱛᱟᱵᱚᱱᱟ, ᱠᱟᱹᱴᱤᱡ ᱨᱮᱫᱚ ᱤᱱᱟᱹᱜ ᱵᱟᱵᱚ ᱵᱟᱲᱟᱭ ᱠᱟᱱ ᱛᱟᱦᱮᱱᱟ ᱢᱮᱱᱛᱮ ᱤᱥᱚᱨ ᱵᱟᱵᱟ ᱵᱟᱨᱮᱛᱮ᱾ ᱟᱨ ᱱᱤᱛ ᱵᱚᱱ ᱵᱟᱰᱟᱭ ᱧᱟᱢ ᱠᱮᱫᱟ ᱟᱨ ᱵᱚᱱ ᱞᱟᱹᱴᱩᱭᱮᱱᱟ, ᱟᱨ ᱱᱤᱛᱚᱜ ᱫᱚ ᱟᱵᱚ ᱫᱚ ᱪᱮᱫ ᱠᱮᱴᱮᱡ ᱡᱚᱢᱟᱜ ᱢᱮᱱᱛᱮ ᱟᱵᱚ ᱫᱚ ᱱᱤᱛᱚᱜ ᱫᱚ ᱠᱟᱹᱴᱤᱡ ᱨᱮᱵᱚᱱ ᱟᱸᱡᱚᱢ ᱦᱟᱨᱟᱣ ᱠᱟᱱᱟ, ᱥᱮ ᱤᱱᱟᱹᱜ ᱢᱟᱦᱟᱥᱚᱭ ᱯᱟᱥᱴᱚᱨ ᱠᱚ ᱞᱟᱹᱭ ᱠᱟᱣᱟᱫ ᱵᱚᱱᱟ, ᱟᱵᱚ ᱫᱚ ᱱᱤᱛᱚᱜ ᱫᱚ ᱟᱵᱚ ᱵᱚᱱ ᱞᱟᱹᱭ ᱦᱟᱹᱴᱤᱧ ᱟᱠᱚᱣᱟ᱾ ᱱᱤᱛᱚᱜ ᱫᱚ ᱠᱮᱴᱮᱡ ᱡᱚᱢᱟᱜ ᱢᱚᱛᱞᱚᱵ ᱟᱵᱚ ᱫᱚ ᱟᱵᱚ ᱛᱮᱜᱮ ᱵᱚᱱ ᱯᱟᱲᱦᱟᱣᱟ ᱟᱨ ᱵᱚᱱ ᱵᱷᱮᱫ ᱠᱚᱵᱚᱱ ᱵᱷᱟᱸᱜᱟᱣᱟ ᱟᱨ ᱵᱚᱱ ᱞᱟᱹᱭ ᱦᱟᱹᱴᱤᱧ ᱟᱠᱚᱣᱟ ᱢᱤᱫ ᱵᱚᱭᱦᱟ ᱢᱤᱥᱨᱟ ᱠᱚ᱾ ᱟᱫᱚ ᱫᱮᱞᱟ ᱱᱤᱛᱚᱜ ᱱᱚᱣᱟ ᱢᱤᱫᱴᱮᱡ ᱩᱫᱟᱦᱚᱨᱚᱱ ᱦᱤᱥᱟᱹᱵ ᱛᱮᱧ ᱞᱟᱹᱭ ᱟᱵᱚᱱᱟ, ᱢᱚᱡᱽ ᱛᱮ ᱫᱷᱮᱭᱟᱱ ᱛᱮᱵᱚᱱ ᱟᱸᱡᱚᱢᱟ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱱᱚᱣᱟ ᱜᱮ ᱩᱫᱟᱦᱚᱨᱚᱱ ᱫᱚ ᱢᱤᱫᱴᱮᱡ ᱵᱚᱱ ᱧᱮᱞ ᱫᱟᱲᱮ ᱠᱮᱭᱟ, ᱢᱤᱫᱴᱮᱡ ᱩᱞ ᱫᱟᱨᱮ ᱛᱟᱦᱮᱸ ᱠᱟᱱᱟ ᱟᱨ ᱚᱱᱟᱨᱮ ᱢᱤᱫᱴᱮᱱ ᱯᱚᱛᱟᱢ ᱟᱨ ᱢᱤᱫᱴᱮᱱ ᱠᱚᱸᱜ ᱮ ᱛᱟᱦᱮᱸ ᱠᱟᱱᱟ, ᱵᱟᱨᱭᱟ ᱪᱮᱬᱮ ᱠᱤᱱ ᱛᱟᱦᱮᱸ ᱠᱟᱱᱟ᱾ ᱟᱨ ᱩᱱᱤ ᱯᱚᱛᱟᱢ ᱫᱚ ᱞᱟᱛᱟᱨᱟᱜ ᱰᱟᱹᱨ ᱨᱮ ᱜᱤᱛᱤᱡ ᱠᱟᱱ ᱛᱟᱦᱮᱱᱟ ᱟᱨ ᱩᱱᱤ ᱠᱚᱸᱜ ᱫᱚ ᱪᱮᱛᱟᱱᱟᱜ ᱰᱟᱹᱨ ᱨᱮ ᱜᱤᱛᱤᱡ ᱠᱟᱱ ᱛᱟᱦᱮᱱᱟ᱾ ᱟᱨ ᱢᱤᱫᱴᱮᱡ ᱫᱟᱨᱮ ᱨᱮᱜᱮ, ᱢᱟᱱᱮ ᱢᱤᱫᱴᱮᱡ ᱩᱫᱟᱦᱚᱨᱚᱱ ᱛᱮᱢ ᱧᱮᱞ ᱠᱷᱟᱡ ᱢᱤᱫᱴᱮᱡ ᱚᱲᱟᱜ ᱨᱮᱜᱮ ᱠᱤᱱ ᱛᱟᱦᱮᱸ ᱠᱟᱱᱟ, ᱥᱮ ᱢᱤᱫᱴᱮᱡ ᱟᱛᱳ ᱨᱮ, ᱵᱚᱞᱮ ᱢᱤᱫᱴᱮᱡ ᱫᱟᱨᱮ ᱨᱮᱠᱤᱱ ᱛᱟᱦᱮᱸ ᱠᱟᱱᱟ ᱩᱱᱠᱤᱱ᱾ ᱟᱨ ᱩᱱᱤ ᱯᱚᱛᱟᱢ ᱫᱚᱭ ᱵᱮᱨᱮᱫᱚᱜᱼᱟ, ᱵᱮᱨᱮᱫ ᱛᱚᱨᱟ ᱦᱚᱸ ᱩᱱᱤ ᱫᱚᱭ ᱠᱩᱠᱩ ᱰᱩᱵᱩᱨ ᱟᱛᱮ ᱤᱥᱚᱨ ᱵᱟᱵᱟᱭ ᱥᱟᱨᱦᱟᱣᱮᱭᱟ᱾ ᱩᱱᱤ ᱫᱚᱭ ᱵᱟᱲᱟᱭ ᱠᱟᱱ ᱛᱟᱦᱮᱱᱟ ᱱᱩᱭ ᱫᱚ ᱥᱤᱥᱤᱨᱡᱟᱹᱣ ᱤᱥᱚᱨ ᱵᱟᱵᱟ ᱠᱟᱱ ᱛᱟᱞᱮᱭᱟ ᱢᱮᱱᱛᱮ, ᱩᱱᱤ ᱯᱚᱛᱟᱢ ᱫᱚᱭ ᱵᱟᱲᱟᱭ ᱠᱟᱱ ᱛᱟᱦᱮᱱᱟ᱾ ᱚᱱᱟᱛᱮ ᱩᱱᱤ ᱫᱚ ᱵᱮᱨᱮᱫ ᱛᱚᱨᱟᱭ ᱥᱟᱨᱦᱟᱣᱮᱭᱟ ᱟᱨ ᱟᱹᱛᱤᱧᱮ ᱪᱟᱞᱟᱜᱼᱟ᱾ ᱟᱨᱦᱚᱸ ᱛᱤᱠᱤᱱ ᱥᱤᱛᱩᱝ ᱚᱠᱛᱮ ᱨᱮ ᱦᱤᱡᱩᱜᱼᱟ, ᱨᱩᱣᱟᱹᱲ ᱦᱤᱡᱩᱜᱼᱟᱭ ᱛᱩᱠᱟᱹ, ᱟᱨᱦᱚᱸ ᱚᱸᱰᱮ ᱠᱩᱠᱩ ᱰᱩᱵᱩᱨ ᱠᱟᱛᱮ ᱥᱟᱨᱦᱟᱣᱮᱭᱟ ᱟᱨ ᱡᱤᱨᱟᱹᱣ ᱠᱟᱛᱮ ᱟᱨᱦᱚᱸ ᱢᱤᱫ ᱜᱷᱟᱹᱲᱤᱡ ᱡᱟᱹᱯᱤᱫᱟ᱾ ᱟᱨᱦᱚᱸ ᱚᱱᱟ ᱢᱤᱫᱴᱮᱡ ᱵᱚᱱ ᱢᱮᱱ ᱠᱮᱭᱟ ᱠᱚᱭ ᱡᱚᱝ ᱠᱟᱛᱮ ᱵᱚᱞᱮ, ᱡᱮᱥᱮ ᱡᱟᱦᱟᱸ ᱥᱮᱫ ᱮ ᱪᱟᱞᱟᱜ ᱠᱟᱱᱟ, ᱤᱱ ᱡᱚᱠᱷᱚᱱ ᱦᱚᱸ ᱠᱩᱠᱩ ᱰᱩᱵᱩᱨ ᱞᱟᱦᱟᱭᱮᱫᱟ᱾ ᱢᱤᱫᱴᱮᱡ ᱩᱫᱟᱦᱚᱨᱚᱱ ᱵᱚᱱ ᱧᱮᱞ ᱠᱷᱟᱡ, ᱠᱚᱭ ᱡᱚᱝ ᱞᱟᱦᱟᱭᱮᱫᱟ ᱟᱨᱮ ᱢᱚᱸᱰᱷᱟᱜ ᱠᱟᱱᱟ, ᱟᱨᱮ ᱦᱤᱡᱩᱜ ᱠᱟᱱᱟ ᱛᱤᱠᱤᱱ, ᱡᱤᱨᱟᱹᱜ ᱠᱟᱱᱟᱭ, ᱠᱩᱠᱩ ᱰᱩᱵᱩᱨ ᱞᱟᱦᱟᱭᱮᱫᱟ ᱟᱨᱮ ᱡᱟᱹᱯᱤᱫ ᱡᱤᱨᱟᱹᱜ ᱠᱟᱱᱟ᱾ ᱚᱱᱠᱟ ᱜᱮ ᱠᱚᱭ ᱡᱚᱝ ᱞᱟᱦᱟᱭᱮᱫᱟ ᱟᱨᱮ ᱡᱟᱹᱯᱤᱫ ᱡᱤᱨᱟᱹᱜ ᱠᱟᱱᱟ᱾ ᱟᱨᱦᱚᱸ ᱟᱹᱭᱩᱵᱚᱜ ᱠᱟᱱᱟ, ᱟᱹᱭᱩᱵ ᱥᱚᱢᱚᱭ ᱦᱚᱸ ᱚᱱᱠᱟ ᱜᱮ, ᱟᱨᱦᱚᱸ ᱟᱹᱛᱤᱧ ᱠᱷᱚᱡ ᱫᱟᱬᱟ ᱦᱤᱡᱩᱜ ᱠᱟᱱᱟ, ᱠᱚᱭ ᱡᱚᱝ ᱞᱟᱦᱟᱭᱮᱫᱟᱭ ᱟᱨᱮ ᱡᱟᱹᱯᱤᱫ ᱫᱟ, ᱠᱩᱠᱩ ᱰᱩᱵᱩᱨ ᱞᱟᱦᱟᱭᱮᱫᱟᱭ ᱟᱨᱮ ᱡᱟᱹᱯᱤᱫ ᱫᱟ᱾ ᱥᱟᱨᱦᱟᱣ ᱫᱮ ᱠᱟᱱ, ᱵᱟᱭ ᱵᱟᱲᱟᱭ ᱠᱟᱱ ᱛᱟᱦᱮᱸ ᱩᱱᱤ ᱫᱚ ᱥᱤᱥᱤᱨᱡᱟᱹᱣ ᱤᱥᱚᱨ ᱵᱟᱵᱟ ᱢᱮᱱᱟᱭ ᱛᱟᱵᱚᱱᱟ ᱢᱮᱱᱛᱮ, ᱚᱱᱟ ᱵᱟᱭ ᱵᱟᱲᱟᱭ ᱠᱟᱱ ᱛᱟᱦᱮᱸ ᱩᱱᱤ ᱠᱚᱸᱜ ᱫᱚ, ᱟᱨ ᱩᱱᱤ ᱯᱚᱛᱟᱢ ᱦᱚᱸ ᱵᱟᱭ ᱞᱟᱹᱭᱟᱭ ᱠᱟᱱ ᱛᱟᱦᱮᱱᱟ᱾ ᱟᱨ ᱥᱮᱥ ᱫᱤᱱ ᱨᱮ ᱱᱚᱝᱠᱟ ᱦᱩᱭᱱᱟ, ᱛᱤᱱ ᱨᱮ ᱥᱮᱨᱢᱟ ᱡᱤᱭᱚᱱ ᱪᱟᱞᱟᱜ ᱚᱠᱛᱮ ᱨᱮ ᱤᱥᱚᱨ ᱵᱟᱵᱟ ᱴᱷᱮᱡ ᱠᱩᱠᱞᱤ ᱛᱟᱦᱮᱸᱭᱮᱱᱟ, ᱟᱨ ᱠᱩᱞᱤ ᱦᱩᱭᱩᱜ ᱠᱟᱱ ᱡᱚᱠᱷᱮᱡ ᱚᱠᱛᱮ ᱨᱮ ᱩᱱᱤ ᱡᱤᱥᱩ ᱢᱟᱹᱥᱤ ᱤᱥᱚᱨ ᱵᱟᱵᱟ ᱫᱚᱭ ᱠᱩᱞᱤᱭᱮᱫ ᱠᱚᱣᱟ ᱥᱟᱱᱟᱢ ᱠᱚ, ᱡᱟᱹᱛ ᱡᱟᱹᱛ ᱠᱚᱨᱮᱱ ᱥᱮ ᱪᱮᱬᱮ ᱪᱤᱯᱨᱩ ᱡᱚᱛᱚ ᱠᱚᱜᱮ᱾ ᱤᱱ ᱡᱚᱠᱷᱮᱡ ᱩᱱᱤ ᱯᱚᱛᱟᱢᱮ ᱠᱩᱞᱤ ᱠᱮᱫᱮᱭᱟ, ᱩᱱᱠᱤᱱ ᱫᱚ ᱢᱤᱫ ᱛᱮᱜᱮ ᱠᱤᱱ ᱛᱟᱦᱮᱱ ᱠᱟᱱ ᱛᱟᱦᱮᱸᱫ ᱢᱤᱫᱴᱮᱡ ᱫᱟᱨᱮ, ᱚᱱᱟᱛᱮ ᱢᱤᱫ ᱛᱮᱜᱮ ᱩᱱᱠᱤᱱ ᱦᱚᱸᱠᱤᱱ ᱚᱸᱰᱮ ᱞᱟᱭᱤᱱ ᱨᱮᱠᱤᱱ ᱯᱟᱲᱟᱣ ᱟᱠᱟᱱ ᱛᱟᱦᱮᱱᱟ᱾ ᱯᱚᱛᱟᱢᱮ ᱠᱩᱞᱤ ᱠᱮᱫᱮᱭᱟ, "ᱦᱮᱸᱫᱟ ᱯᱚᱛᱟᱢ, ᱟᱢ ᱫᱚ ᱱᱚᱣᱟ ᱫᱷᱟᱹᱨᱛᱤ ᱨᱮᱧ ᱥᱤᱨᱡᱟᱹᱣ ᱤᱧ ᱮᱢᱟᱫ ᱢᱮ ᱛᱟᱦᱮᱸᱫ, ᱡᱟᱱᱟᱢ ᱤᱧ ᱮᱢᱟᱫ ᱢᱮ ᱛᱟᱦᱮᱸᱫ, ᱟᱢ ᱫᱚ ᱤᱧ ᱞᱟᱹᱜᱤᱫ ᱪᱮᱫ ᱠᱚᱢ ᱪᱤᱠᱟ ᱞᱮᱫᱟ?" ᱟᱫᱚ ᱚᱱᱟ ᱚᱠᱛᱮ ᱨᱮ ᱩᱱᱤ ᱯᱚᱛᱟᱢ ᱫᱚᱭ ᱢᱮᱱ ᱠᱮᱫᱟ, "ᱮ ᱤᱥᱚᱨ ᱵᱟᱵᱟ, ᱤᱧ ᱫᱚ ᱵᱮᱨᱮᱫ ᱛᱚᱨᱟ ᱦᱚᱸ ᱟᱢ ᱤᱧ ᱚᱱᱮ ᱥᱟᱨᱦᱟᱣᱮᱫ ᱢᱮ ᱛᱟᱦᱮᱱᱟ ᱤᱧᱟᱹᱜ ᱠᱩᱠᱩ ᱰᱩᱵᱩᱨ ᱟᱲᱟᱝ ᱟᱛᱮ, ᱟᱨ ᱟᱹᱛᱤᱧ ᱞᱟᱹᱜᱤᱫ ᱡᱚᱢᱟᱜ ᱥᱮᱸᱫᱽᱨᱟᱧ ᱪᱟᱞᱟᱜ ᱠᱟᱱ ᱛᱟᱦᱮᱱᱟ, ᱟᱨᱦᱚᱸ ᱛᱤᱠᱤᱱ ᱦᱚᱸ ᱚᱱᱠᱟ ᱜᱤᱧ ᱦᱤᱡᱩᱜᱼᱟ, ᱟᱨᱦᱚᱸ ᱟᱢ ᱴᱷᱮᱱ ᱠᱩᱠᱩ ᱰᱩᱵᱩᱨ ᱛᱮᱧ ᱠᱚᱭ ᱡᱚᱝ ᱟᱛᱮᱧ ᱚᱱᱮ ᱥᱟᱨᱦᱟᱣ ᱢᱮᱭᱟ, ᱟᱨᱤᱧ ᱡᱟᱹᱯᱤᱫᱮᱫ ᱠᱟᱱ ᱛᱟᱦᱮᱱᱟ, ᱟᱨ ᱟᱹᱭᱩᱵ ᱦᱚᱸ ᱚᱱᱠᱟ ᱜᱮ ᱟᱹᱛᱤᱧ ᱤᱧ ᱪᱟᱞᱟᱜᱼᱟ ᱟᱨᱤᱧ ᱨᱩᱣᱟᱹᱲ ᱦᱤᱡᱩᱜᱼᱟ ᱚᱲᱟᱜ ᱛᱮ, ᱟᱨ ᱠᱩᱠᱩ ᱰᱩᱵᱩᱨ ᱟᱛᱮᱧ ᱥᱟᱨᱦᱟᱣ ᱞᱟᱦᱟ ᱢᱮᱭᱟ ᱥᱮ ᱠᱩᱠᱩ ᱰᱩᱵᱩᱨ ᱛᱮᱧ ᱠᱚᱭ ᱡᱚᱝᱟ ᱟᱨᱤᱧ ᱡᱟᱹᱯᱤᱫᱮᱫ ᱠᱟᱱ ᱛᱟᱦᱮᱱᱟ, ᱟᱨ ᱤᱧ ᱫᱚᱧ ᱥᱟᱨᱦᱟᱣ ᱟᱠᱟᱫ ᱢᱮᱜᱮᱭᱟ, ᱟᱨ ᱱᱩᱭ ᱤᱧᱟᱹᱜ ᱠᱷᱚᱡ ᱪᱮᱛᱟᱱ ᱨᱮ ᱛᱟᱦᱮᱸ ᱠᱟᱱ, ᱪᱮᱛᱟᱱᱟᱜ ᱰᱟᱹᱨ ᱨᱮ ᱱᱩᱭ ᱠᱚᱸᱜ, ᱱᱩᱭ ᱫᱚ ᱪᱮᱫ ᱦᱚᱸ ᱵᱟᱭ ᱥᱟᱨᱦᱟᱣ ᱟᱠᱟᱫ ᱢᱮᱭᱟ ᱱᱩᱭ ᱫᱚ᱾" ᱚᱱᱮ ᱚᱱᱠᱟ ᱩᱱᱤ ᱯᱚᱛᱟᱢ ᱫᱚ ᱡᱚᱵᱟᱵ ᱮ ᱮᱢ ᱠᱮᱫᱟ᱾ ᱛᱟᱭᱚᱢ ᱛᱮ ᱩᱱᱤ ᱠᱚᱸᱜ ᱯᱟᱹᱨᱤ ᱟᱨᱦᱚᱸ ᱤᱥᱚᱨ ᱵᱟᱵᱟᱭ ᱠᱩᱞᱤᱭᱮᱫᱮ ᱠᱟᱱᱟ, "ᱦᱮᱸᱫᱟ ᱠᱚᱸᱜ, ᱟᱢ ᱦᱚᱸ ᱱᱚᱣᱟ ᱫᱷᱟᱹᱨᱛᱤ ᱨᱮ ᱡᱚᱱᱚᱢᱤᱧ ᱮᱢᱟᱫ ᱢᱮ ᱛᱟᱦᱮᱱᱟ, ᱟᱢ ᱫᱚ ᱤᱧ ᱞᱟᱹᱜᱤᱫ ᱪᱮᱫ ᱠᱚᱢ ᱪᱤᱠᱟ ᱞᱮᱫᱟ?" ᱟᱫᱚ ᱩᱱᱤ ᱠᱚᱸᱜ ᱫᱚ ᱤᱱᱨᱮ ᱢᱮᱱᱮᱫ ᱠᱟᱱᱟ, "ᱦᱮ ᱤᱥᱚᱨ ᱵᱟᱵᱟ, ᱟᱹᱞᱤᱧ ᱫᱚ ᱱᱩᱭ ᱯᱚᱛᱟᱢ ᱟᱨ ᱟᱨ ᱤᱧ ᱫᱚ ᱢᱤᱫᱴᱮᱱ ᱫᱟᱨᱮ ᱨᱮᱜᱮ ᱞᱤᱧ ᱛᱟᱦᱮᱸ ᱠᱟᱱᱟ᱾ ᱢᱮᱱ ᱨᱮᱭᱟᱜ ᱢᱚᱠᱥᱚᱫ ᱫᱚ ᱵᱚᱞᱮ ᱢᱤᱫᱴᱮᱱ ᱚᱲᱟᱜ ᱥᱮ ᱢᱤᱫᱴᱮᱱ ᱟᱹᱛᱩ ᱨᱮᱞᱤᱧ ᱛᱟᱦᱮᱸ ᱠᱟᱱᱟ, ᱢᱤᱫᱴᱮᱱ ᱩᱞ ᱫᱟᱨᱮ ᱨᱮᱠᱤᱱ ᱛᱟᱦᱮᱸ ᱠᱟᱱᱟ᱾ ᱮᱱ ᱨᱮᱦᱚᱸ ᱵᱟᱭ ᱞᱟᱹᱭᱟᱹᱧ ᱠᱟᱱ ᱛᱟᱦᱮᱱᱟ ᱢᱮᱱᱛᱮ ᱱᱩᱭ ᱫᱚ ᱟᱢᱮ ᱥᱟᱨᱦᱟᱣᱮᱫ ᱢᱮ ᱠᱟᱱᱟ, ᱟᱢ ᱫᱚ ᱟᱞᱮᱨᱮᱱ ᱥᱤᱥᱤᱨᱡᱟᱹᱣᱤᱡ ᱤᱥᱚᱨ ᱵᱟᱵᱟ ᱠᱟᱱᱟᱢ ᱢᱮᱱᱛᱮ᱾ ᱩᱱᱤ ᱠᱚᱸᱜ ᱫᱚ ᱵᱟᱭ ᱵᱟᱲᱟᱭ ᱠᱟᱱ ᱛᱟᱦᱮᱱᱟ᱾ ᱱᱚᱣᱟ ᱠᱟᱛᱷᱟ ᱩᱱᱤ ᱫᱚ ᱚᱸᱰᱮ ᱡᱚᱵᱟᱵ ᱮ ᱮᱢ ᱠᱮᱫᱟ᱾ ᱟᱫᱚ ᱱᱚᱣᱟ ᱡᱚᱵᱟᱵ ᱮ ᱮᱢ ᱠᱮᱫ ᱠᱷᱟᱡ ᱩᱱᱤ ᱠᱚᱸᱜ ᱫᱚ ᱟᱭᱟᱜ ᱛᱤᱱᱟᱹᱜ ᱵᱟᱭ ᱵᱟᱲᱟᱭ ᱠᱟᱱ ᱛᱟᱦᱮᱱᱟ, ᱚᱱᱟ ᱤᱭᱟᱹᱛᱮ ᱩᱱᱤ ᱫᱚ ᱤᱠᱟᱹᱭ ᱧᱟᱢ ᱠᱮᱜᱼᱟ᱾ ᱟᱨ ᱩᱱᱤ ᱫᱚ, ᱩᱱᱤ ᱯᱚᱛᱟᱢ ᱫᱚ ᱚᱸᱰᱮ ᱠᱷᱚᱡ ᱜᱮ ᱩᱱᱤ ᱫᱚᱥᱤ ᱞᱮᱠᱷᱟ ᱦᱚᱪᱚᱭᱮᱱᱟ᱾ ᱩᱱᱤ ᱫᱚ ᱟᱡ ᱮ ᱵᱟᱲᱟᱭ ᱠᱟᱱ ᱛᱟᱦᱮᱱᱟ ᱤᱥᱚᱨ ᱵᱟᱵᱟ ᱢᱮᱱᱟᱭᱟ ᱥᱮ ᱤᱥᱚᱨ, ᱚᱱᱟ ᱦᱚᱸ ᱥᱟᱨᱦᱟᱣ ᱤᱫᱤ ᱠᱟᱱ ᱛᱟᱦᱮᱱᱟᱭ᱾ ᱟᱨ ᱩᱱᱤ ᱠᱚᱸᱜ ᱚᱱᱟ ᱢᱤᱫᱴᱮᱱ ᱫᱟᱨᱮ ᱨᱮᱠᱤᱱ ᱜᱤᱛᱤᱡ ᱠᱟᱱ ᱛᱟᱦᱮᱸ, ᱵᱟᱭ ᱞᱟᱹᱭᱟᱭ ᱠᱟᱱ ᱛᱟᱦᱮᱱᱟ᱾ ᱟᱨ ᱵᱟᱭ ᱞᱟᱹᱭᱟᱭ ᱠᱟᱱ ᱛᱟᱦᱮᱸ ᱛᱮ ᱩᱱᱤ ᱫᱚ ᱵᱟᱭ ᱥᱟᱨᱦᱟᱣ ᱫᱟᱲᱮᱭᱟᱫᱮᱭᱟ᱾ ᱩᱱᱤ ᱞᱟᱹᱭᱟᱭ ᱠᱷᱟᱡ ᱵᱟᱱᱟ ᱦᱚᱲ ᱠᱤᱱ ᱥᱟᱨᱦᱟᱣ ᱠᱮᱭᱟ, ᱵᱟᱱᱟ ᱦᱚᱲ ᱥᱮᱨᱢᱟ ᱡᱤᱭᱚᱱ ᱠᱤᱱ ᱧᱟᱢ ᱠᱮᱭᱟ ᱥᱩᱞᱩᱠ ᱱᱟᱯᱟᱭ ᱛᱮ᱾ ᱟᱫᱚ ᱢᱤᱫᱴᱮᱱ ᱥᱟᱹᱨᱤ ᱜᱮ ᱵᱚᱭᱦᱟ ᱠᱚ ᱪᱮᱪᱮᱫᱟᱜ ᱵᱚᱱ ᱧᱟᱢ ᱫᱟᱲᱮᱭᱟᱫᱟ᱾ ᱱᱚᱜᱼᱚᱭ ᱱᱚᱝᱠᱟ ᱜᱮ ᱱᱚᱣᱟ ᱠᱟᱹᱴᱤᱡ ᱠᱷᱚᱱ ᱟᱵᱚ ᱫᱚᱵᱚᱱ ᱟᱸᱡᱚᱢ ᱦᱟᱨᱟᱣ ᱠᱟᱱᱟ ᱢᱟᱦᱟᱥᱚᱭ ᱯᱟᱥᱴᱚᱨ ᱠᱚ ᱠᱷᱚᱱ, ᱟᱨ ᱵᱟᱭᱵᱮᱞ ᱵᱚᱱ ᱟᱸᱡᱚᱢ ᱨᱮᱭᱟᱜ ᱵᱷᱟᱹᱜᱤ ᱥᱚᱢᱵᱟᱫ ᱠᱟᱛᱷᱟ ᱠᱚᱵᱚᱱ ᱟᱸᱡᱚᱢ ᱦᱟᱨᱟᱣ ᱠᱟᱱᱟ᱾ ᱟᱨ ᱱᱤᱛᱚᱜ ᱫᱚ ᱟᱵᱚ ᱵᱚᱱ ᱦᱟᱨᱟ ᱞᱟᱹᱴᱩᱭᱮᱱᱟ ᱟᱵᱚᱣᱟᱜ ᱯᱷᱮᱥᱵᱩᱠ, ᱤᱱᱥᱴᱟᱜᱨᱟᱢ, ᱤᱭᱩᱴᱩᱵᱽ ᱠᱚᱨᱮ ᱦᱚᱸ, ᱥᱮ ᱣᱟᱴᱥᱚᱯ ᱥᱴᱮᱴᱟᱥ ᱠᱚᱨᱮ ᱦᱚᱸ ᱵᱚᱱ ᱟᱲᱟᱜ ᱫᱟᱲᱮᱭᱟᱜᱼᱟ ᱢᱤᱫ ᱵᱟᱨ ᱵᱷᱟᱹᱜᱤ ᱥᱚᱢᱵᱟᱫ ᱯᱟᱲᱦᱟᱣ ᱠᱟᱛᱮ, ᱟᱨ ᱵᱚᱱ ᱞᱟᱹᱭ ᱫᱟᱲᱮᱭᱟᱠᱚᱣᱟ᱾ ᱟᱯᱮ ᱴᱷᱮᱱ ᱱᱤᱭᱟᱹ ᱜᱮ ᱟᱥ ᱛᱟᱦᱮᱱ ᱠᱟᱱᱟ ᱵᱚᱭᱦᱟ ᱠᱚ, ᱡᱩᱫᱤ ᱟᱯᱮ ᱚᱱᱟ ᱠᱚ ᱵᱟᱯᱮ ᱫᱟᱲᱮᱭᱟᱜ ᱠᱟᱱ ᱠᱷᱟᱡ, ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱞᱟᱭᱤᱠ ᱨᱮᱭᱟᱜ ᱟᱞᱚᱯᱮ ᱠᱚᱧᱡᱩᱥᱤ ᱛᱟᱵᱚᱱᱟ, ᱟᱨ ᱟᱯᱮ ᱨᱮᱱ ᱜᱟᱛᱮ ᱴᱷᱮᱱ ᱟᱹᱰᱤ ᱜᱮ ᱟᱹᱰᱤ ᱡᱟᱹᱥᱛᱤ ᱥᱮᱭᱟᱨ ᱛᱟᱵᱚᱱ ᱯᱮ᱾ ᱟᱨ ᱱᱚᱣᱟ ᱞᱮᱠᱟᱛᱮ ᱡᱮᱢᱚᱱ ᱥᱟᱱᱟᱢ ᱠᱚ ᱢᱤᱫ ᱡᱷᱚᱢᱚᱠ ᱛᱮ ᱟᱵᱚ ᱵᱚᱱ ᱞᱟᱦᱟ ᱫᱟᱲᱮᱭᱟᱜ ᱟᱨ ᱵᱷᱟᱹᱜᱤ ᱥᱚᱢᱵᱟᱫ ᱵᱚᱱ ᱯᱨᱚᱪᱟᱨ ᱫᱟᱲᱮᱭᱟᱜ᱾ ᱠᱷᱩᱫ ᱢᱟ ᱟᱯᱮ ᱵᱟᱯᱮ ᱫᱟᱲᱮᱭᱟᱜ ᱠᱟᱱᱟ ᱥᱮ, ᱟᱨ ᱛᱤᱦᱤᱧ ᱠᱷᱚᱱ ᱚᱱᱟ ᱠᱩᱨᱩᱢᱩᱴᱩᱭ ᱛᱟᱵᱚᱱ ᱯᱮ, ᱟᱨ ᱱᱚᱣᱟ ᱵᱷᱤᱰᱤᱭᱳ ᱦᱚᱸ ᱥᱮᱭᱟᱨ ᱛᱟᱵᱚᱱ ᱯᱮ, ᱟᱨ ᱠᱚᱢᱮᱱᱴ ᱨᱮ ᱟᱯᱮᱭᱟᱜ ᱨᱟᱭ ᱡᱟᱹᱨᱩᱲ ᱯᱮ ᱫᱚᱦᱚᱭ ᱛᱟᱵᱚᱱᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱯᱮ ᱦᱮᱡ ᱠᱟᱱ ᱠᱷᱟᱡ, ᱵᱚᱭᱦᱟ ᱢᱤᱥᱨᱟ ᱥᱟᱱᱟᱢ ᱠᱚ, ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱮᱢᱚᱱ ᱦᱤᱡᱩᱜ ᱠᱟᱱ ᱫᱤᱱ ᱨᱮ ᱡᱚᱛᱚ ᱠᱷᱚᱱ ᱞᱟᱦᱟ ᱨᱮ ᱱᱚᱝᱠᱟᱱᱟᱜ ᱵᱷᱤᱰᱤᱭᱳ ᱯᱮ ᱧᱮᱞ ᱫᱟᱲᱮᱭᱟᱜ᱾ ᱟᱨ ᱵᱚᱭᱦᱟ ᱠᱚ, ᱥᱟᱹᱨᱤ ᱜᱮ ᱱᱚᱜᱼᱚᱭ ᱟᱹᱰᱤ ᱢᱚᱡᱽ ᱵᱚᱱ ᱵᱟᱲᱟᱭ ᱠᱮᱫᱟ, ᱟᱹᱰᱤ ᱥᱟᱯᱷᱟ ᱟᱨ ᱯᱩᱥᱴᱟᱹᱣ ᱛᱮ᱾ ᱟᱨ ᱢᱟ ᱛᱚᱵᱮ ᱱᱮᱸᱰᱮ ᱜᱮ ᱥᱟᱱᱟᱢ ᱠᱚ ᱤᱧ ᱥᱮᱫ ᱠᱷᱚᱱ ᱢᱩᱪᱟᱹᱫ ᱡᱚᱦᱟᱨ᱾ ᱫᱟᱨᱟᱭ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱤᱧ ᱥᱮᱫ ᱠᱷᱚᱱ ᱵᱟᱭ᱾